ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱦᱚᱸ ᱢᱤᱫᱴᱟᱝ ᱨᱮᱥᱤᱯᱤ ᱵᱷᱤᱰᱤᱭᱳ ᱵᱮᱱᱟᱣ ᱦᱩᱭᱩᱜ ᱠᱟᱱᱟ᱾ ᱩᱱᱤ ᱠᱚᱲᱟ ᱜᱤᱫᱽᱨᱟᱹ ᱟᱹᱰᱤ ᱡᱳᱨᱮ ᱞᱟᱡᱟᱣ ᱠᱟᱱᱟ, ᱦᱮᱸ ᱥᱮ? ᱛᱚ ᱛᱮᱦᱮᱧ ᱫᱚ ᱫᱮᱥᱤ ᱪᱤᱠᱮᱱ ᱦᱩᱭᱩᱜ ᱞᱟᱹᱜᱤᱫᱚᱜ ᱠᱟᱱᱟ᱾ ᱛᱮᱦᱮᱧ ᱫᱚ ᱠᱨᱤᱥᱱᱚ ᱫᱚ ᱵᱟᱹᱱᱩᱜ ᱮᱭᱟ, ᱛᱮᱦᱮᱧ ᱫᱚ ᱱᱚᱰᱮ ᱫᱚ ᱪᱚᱸᱫᱟ ᱫᱟᱭᱤᱛᱛᱚ ᱨᱮᱫᱚ ᱢᱮᱱᱟᱭᱟ ᱨᱟᱡᱩ, ᱨᱟᱡᱩ ᱮᱠᱞᱟ ᱛᱮᱜᱮ᱾ ᱟᱨ ᱱᱩᱭ ᱠᱚᱲᱟ ᱜᱤᱫᱽᱨᱟᱹ, ᱫᱤᱠᱩ ᱜᱤᱫᱽᱨᱟᱹ, ᱪᱮᱫ ᱛᱟᱭ ᱧᱩᱛᱩᱢ ᱵᱟᱹᱧ ᱵᱟᱲᱟᱭᱟ᱾ ᱦᱮᱸ, ᱛᱚ ᱴᱷᱤᱠ ᱜᱮᱭᱟ, ᱛᱮᱦᱮᱧ ᱫᱚ ᱱᱚᱣᱟ ᱫᱚ ᱥᱮᱠᱮᱱᱰ ᱠᱤᱪᱮᱱ ᱠᱟᱱᱟ᱾ ᱦᱚᱞᱟᱱᱟᱜ ᱠᱤᱪᱮᱱ ᱨᱮᱫᱚ ᱵᱟᱝ ᱠᱟᱱᱟ, ᱱᱚᱣᱟ ᱫᱚ ᱫᱩᱥᱨᱟᱹ ᱠᱤᱪᱮᱱ ᱠᱟᱱᱟ᱾ ᱛᱚ ᱱᱚᱰᱮ ᱪᱮᱫ ᱞᱮᱠᱟ ᱠᱤᱱ ᱛᱮᱭᱟᱨᱮᱜᱼᱟ, ᱠᱟᱹᱴᱤᱡ ᱤᱧ ᱧᱮᱞ ᱦᱚᱪᱚ ᱯᱮᱭᱟ᱾ ᱱᱤᱛᱚᱜ ᱫᱚ ᱨᱟᱡᱩ ᱡᱳᱨᱥᱳᱨᱮ ᱪᱷᱩᱴᱟᱹᱣ ᱠᱟᱱᱟ᱾ ᱟᱨ ᱦᱟᱹᱠᱩᱭ ᱵᱷᱟᱡᱟᱭᱮᱫ ᱠᱚᱣᱟ᱾ ᱵᱟᱦ, ᱯᱩᱨᱟᱹ ᱮᱠᱫᱚᱢ ᱠᱚᱲᱠᱚᱲᱟᱣ ᱠᱟᱛᱮ ᱯᱩᱨᱟᱹᱭ ᱵᱷᱟᱡᱟ ᱟᱠᱟᱫ ᱠᱚᱣᱟ ᱠᱤᱪᱷᱤ ᱜᱟᱱ ᱫᱚ, ᱟᱨ ᱠᱤᱪᱷᱤ ᱜᱟᱱᱮ ᱟᱲᱟᱜ ᱟᱠᱟᱫ ᱠᱚᱣᱟ᱾ ᱱᱚᱜᱼᱚᱭ ᱟᱨ ᱚᱱᱟ ᱯᱷᱩᱞᱠᱚᱯᱤ ᱦᱟᱱᱛᱮ ᱨᱮ ᱟᱞᱩ ᱵᱮᱱᱟᱣ ᱦᱩᱭᱩᱜ ᱠᱟᱱᱟ᱾ ᱯᱷᱩᱞᱠᱚᱯᱤ ᱤᱭᱟᱹ ᱠᱟᱜᱼᱟᱭ, ᱯᱩᱨᱟᱹ ᱯᱷᱨᱟᱭ ᱨᱮᱰᱤ ᱠᱟᱜᱼᱟᱭ᱾ ᱚᱸᱰᱮ ᱫᱟᱠᱟ ᱪᱚᱸᱫᱟ ᱦᱩᱭ ᱠᱟᱱᱟ᱾ ᱛᱚ ᱱᱟᱭ ᱛᱚᱨᱟ ᱨᱟᱡᱩ ᱫᱚ ᱵᱟᱹᱧ ᱧᱮᱞ ᱧᱟᱢ ᱠᱟᱱᱟ ᱤᱧ ᱫᱚ᱾ ᱦᱚᱞᱟ ᱫᱚ ᱠᱨᱤᱥᱱᱚᱣᱟᱜ ᱨᱮᱥᱤᱯᱤ ᱯᱮ ᱧᱮᱞ ᱠᱮᱜᱼᱟ, ᱛᱮᱦᱮᱧ ᱫᱚ ᱨᱟᱡᱩᱣᱟᱜ ᱨᱮᱥᱤᱯᱤ ᱧᱮᱞ ᱯᱮ᱾ ᱟᱨ ᱦᱟᱸᱜ ᱫᱮᱥᱤ ᱪᱤᱠᱮᱱ ᱦᱟᱸᱜ ᱮ ᱠᱚᱨᱟᱣᱮᱜᱼᱟ, ᱚᱱᱟᱧ ᱧᱮᱞ ᱦᱚᱪᱚ ᱯᱮᱭᱟ᱾ ᱵᱷᱤᱰᱤᱭᱳ ᱨᱮ ᱱᱚᱝᱠᱟ᱾ ᱟᱹᱰᱤ ᱠᱚᱲᱟᱭ ᱮᱢᱮᱜᱼᱟ᱾ ᱦᱮᱸ, ᱵᱟᱥ᱾ ᱯᱟᱨ ᱯᱤᱥ ᱛᱤᱱᱟᱹᱜ ᱠᱟᱛᱮ ᱮᱢᱚᱜᱼᱟ? ᱯᱟᱨ ᱯᱤᱥ? ᱦᱳᱭ᱾ ᱯᱟᱨ ᱯᱤᱥ 20 ᱨᱩᱯᱤᱭᱟ᱾ 20 ᱨᱩᱯᱤᱭᱟ? ᱟᱪᱪᱷᱟ, ᱴᱷᱤᱠ ᱜᱮᱭᱟ᱾ ᱡᱟᱦᱟᱸᱭ ᱠᱚ ᱱᱟᱹᱭ ᱫᱷᱟᱨᱮ ᱫᱟᱬᱟᱱ ᱯᱮ ᱦᱤᱡᱩᱜᱼᱟ, ᱪᱟᱠᱷᱱᱟ ᱵᱟᱠᱷᱨᱟ ᱦᱟᱹᱠᱩ ᱯᱤᱥ ᱯᱮ ᱤᱫᱤ ᱫᱟᱲᱮᱭᱟᱠᱚᱣᱟ᱾ ᱱᱚᱛᱮ ᱨᱮ ᱟᱨᱦᱚᱸ ᱯᱩᱨᱟᱹ ᱜᱮᱫ ᱨᱮᱰᱤ ᱠᱟᱜᱼᱟᱭ ᱯᱮᱸᱭᱟᱡᱽ ᱠᱚ, ᱢᱟᱹᱨᱤᱪ ᱠᱚ, ᱵᱤᱞᱟᱹᱛᱤ ᱠᱚ᱾ ᱟᱪᱪᱷᱟ, ᱱᱚᱣᱟ ᱠᱤᱪᱮᱱ ᱫᱚ ᱦᱩᱰᱤᱧ ᱜᱮᱭᱟ, ᱚᱵᱚᱥᱥᱚ ᱦᱩᱰᱤᱧ ᱜᱮ ᱨᱮᱦᱚᱸ ᱢᱟᱨᱟᱝ ᱢᱟᱨᱟᱝ ᱠᱤᱪᱮᱱ᱾ ᱢᱟᱨᱟᱝ ᱢᱟᱨᱟᱝ ᱜᱮᱭᱟ ᱪᱩᱞᱦᱟᱹ ᱠᱚᱫᱚ᱾ ᱱᱤᱛᱚᱜ ᱧᱮᱞ ᱯᱮ ᱱᱚᱣᱟ ᱨᱮᱱᱟᱜ ᱯᱷᱩᱞ ᱵᱷᱤᱭᱩ, ᱛᱤᱱ ᱢᱟᱨᱟᱝ ᱠᱤᱪᱮᱱ ᱠᱟᱱᱟ᱾ ᱵᱮᱸᱜᱟᱲᱮ ᱜᱮᱫ ᱨᱮᱰᱤ ᱠᱟᱜᱼᱟ, ᱟᱫᱚ ᱵᱮᱜᱩᱱᱤ ᱛᱮᱭᱟᱨᱚᱜᱼᱟ᱾ ᱪᱮᱫ ᱮᱢ ᱮᱢᱮᱜᱼᱟ ᱱᱚᱣᱟ ᱫᱚ? ᱟᱴᱟ᱾ ᱟᱴᱟ᱾ ᱟᱪᱪᱷᱟ, ᱟᱴᱟᱭ ᱮᱢᱮᱜᱼᱟ ᱱᱚᱣᱟ ᱫᱚ᱾ बेगुन है ना? ᱪᱤᱱᱤ, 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 ᱪᱤᱱᱤ᱾ ᱪᱤᱱᱤ ᱱᱚᱜᱼᱚᱭ᱾ ᱟᱨᱮ, ᱦᱚᱪᱪᱷᱮ ᱠᱤ, ᱮᱠ ᱵᱷᱤᱰᱤᱭᱳ ᱦᱚᱪᱪᱷᱮ᱾ ᱟᱨ ᱯᱨᱮᱥᱟᱨ ᱠᱩᱠᱟᱨ ᱨᱮ ᱡᱤᱞ ᱢᱮᱱᱟᱜᱼᱟ, ᱫᱮᱥᱤ ᱥᱤᱢ ᱡᱤᱞ᱾ ᱟᱨ ᱱᱚᱣᱟ ᱫᱚ ᱦᱟᱹᱠᱩᱭ ᱵᱷᱟᱡᱟᱭᱮᱫ ᱠᱚᱣᱟ, ᱵᱷᱟᱡᱟ ᱪᱟᱹᱞᱩ ᱟᱠᱟᱱᱟ᱾ ᱦᱟᱱᱛᱮ ᱨᱮ ᱫᱟᱠᱟᱭ ᱤᱥᱤᱱᱮᱜᱼᱟ᱾ ᱪᱚᱸᱫᱟ ᱦᱩᱭᱱᱟ᱾ ᱱᱚᱜᱼᱚᱭ ᱜᱷᱟᱱᱴᱟᱭᱮᱜᱼᱟ, ᱟᱸᱡᱚᱢ ᱯᱮ ᱚᱠᱟ ᱞᱮᱠᱟ ᱥᱟᱰᱮᱭᱮᱜᱼᱟ᱾ ᱫᱟᱠᱟ ᱫᱚ ᱴᱟᱭᱤᱢ ᱮ ᱤᱫᱤᱭᱟ᱾ ᱡᱤᱞ ᱱᱤᱛ ᱦᱚᱸ ᱢᱤᱫ ᱫᱷᱟᱣ ᱦᱚᱸ ᱟᱹᱣᱨᱤ ᱥᱤᱴᱤᱜᱼᱟ᱾ ᱛᱮᱦᱮᱧ ᱫᱚ ᱵᱚᱦᱚᱜ ᱡᱚᱢ ᱥᱟᱱᱟᱭᱮ ᱠᱟᱱᱟ ᱨᱟᱡᱩ ᱫᱚ, ᱵᱚᱦᱚᱜ ᱱᱟᱦᱟᱜ ᱮ ᱡᱚᱢᱟ᱾ ᱥᱟᱵ ᱵᱟᱲᱟ ᱦᱟᱜ ᱠᱟᱱᱟᱭ ᱱᱤᱛ ᱠᱷᱚᱱ ᱜᱮ, ᱪᱮᱫ ᱞᱮᱠᱟᱭ ᱡᱚᱢᱟ ᱱᱟᱦᱟᱜ᱾ ᱠᱷᱟᱹᱞᱤ ᱱᱟᱦᱟᱜ ᱡᱚᱢ ᱴᱟᱭᱤᱢ ᱨᱮ ᱡᱩᱫᱤᱧ ᱛᱟᱦᱮᱱ ᱠᱷᱟᱱ ᱱᱟᱦᱟᱜ ᱤᱧ ᱫᱮᱠᱷᱟᱣ ᱟᱯᱮᱭᱟ᱾ ᱟᱨ ᱱᱚᱣᱟ ᱞᱟᱡ ᱠᱟᱴᱟᱭᱟ, ᱡᱤᱞ ᱞᱟᱡ ᱠᱟᱴᱟ᱾ ᱟᱨ ᱱᱚᱣᱟ ᱫᱚ ᱞᱟᱡ ᱠᱟᱴᱟ ᱱᱟᱦᱟᱜ, ᱱᱚᱣᱟ ᱫᱚ ᱠᱚᱨᱟᱣ ᱦᱩᱭᱩᱜᱼᱟ᱾ ᱟᱨ ᱜᱟᱛᱚ ᱫᱚᱢᱮ ᱫᱟᱢ ᱥᱟᱢᱥᱟᱲᱟ ᱜᱟᱛᱚ ᱠᱤᱱᱤ ᱵᱚᱞᱮ ᱱᱟ, ᱫᱚᱢᱮ ᱫᱟᱢ᱾ ᱟᱨ ᱥᱮᱴᱟ ᱛᱚ ᱠᱟᱠᱩᱲ ᱜᱮ ᱵᱚᱞᱮ ᱫᱤᱵᱮ ᱡᱮ ᱵᱚᱞᱵᱮ 10 ᱴᱟᱠᱟ ᱠᱚᱨᱮ ᱠᱤᱞᱳ᱾ ᱥᱮ ᱵᱚᱲᱚ ᱥᱮᱬᱟ ᱟᱭᱴᱮᱢ 20 ᱴᱟᱠᱟ ᱱᱤᱛᱮ ᱧᱟᱢᱚᱜ ᱠᱟᱱᱟ ᱵᱮ, ᱥᱚᱵ ᱦᱟᱴ ᱵᱟᱝ᱾ ᱛᱚ ᱠᱟᱠᱩᱲ ᱢᱚᱴᱚᱨ ᱠᱟᱸᱪᱟ ᱡᱷᱟᱲ ᱥᱚᱵ᱾ ᱟᱞᱮ ᱥᱮᱫᱟᱜ ᱱᱚᱣᱟ ᱠᱚᱫᱚ ᱞᱳᱠᱟᱞ ᱵᱷᱟᱥᱟ ᱠᱟᱱᱟ᱾ ᱪᱮᱫ ᱞᱮᱠᱟ ᱠᱚ ᱨᱚᱲᱟ ᱱᱚᱣᱟ ᱟᱸᱡᱚᱢ ᱴᱷᱤᱠᱟᱹᱭ ᱯᱮ᱾ ᱟᱨᱮ, ᱮᱴᱟ ᱱᱟ, ᱢᱚᱥᱞᱟ ᱠᱚᱨ, ᱢᱚᱥᱞᱟ ᱠᱚᱨ, ᱢᱚᱥᱞᱟ ᱠᱚᱨ᱾ ᱮᱴᱟ ᱛᱷᱟᱣ, ᱢᱚᱥᱞᱟ ᱠᱚᱨ, ᱛᱮᱞ ᱫᱟ ᱵᱚᱴᱟ ᱠᱚᱨ, ᱚᱱᱟ ᱠᱚ ᱢᱚᱥᱞᱟ ᱠᱚᱨ᱾ এটা ঠিকঠাক, গাড়াটা ঠিকঠাক হয়নি, এবার খুলি আর বারবার। হয়তো স্যার, দেখুন। ᱪᱮᱫ ᱭᱟᱢ ᱪᱤᱠᱟᱹᱭᱮᱫᱼᱟ? ᱪᱮᱫ ᱞᱮᱠᱟ ᱥᱚ ᱠᱟᱱᱟ? ᱥᱤᱵᱤᱞ ᱜᱮ? ᱡᱤᱞ ᱨᱮᱱᱟᱜ ᱥᱮᱱᱴ ᱠᱟᱱᱟ ᱥᱮ? ᱤᱥᱤᱱ ᱦᱩᱭᱱᱟ, ᱱᱤᱛᱚᱜ ᱫᱚ ᱡᱤᱞ ᱜᱮ᱾ ᱥᱩᱱᱩᱢ ᱞᱚᱞᱚᱜ ᱠᱟᱱᱟ, ᱱᱚᱜᱼᱚᱭ ᱯᱮᱸᱭᱟᱡᱽ ᱠᱚ, ᱢᱟᱹᱨᱤᱪ ᱠᱚ, ᱵᱤᱞᱟᱹᱛᱤ ᱠᱚ ᱯᱩᱨᱟᱹ ᱨᱮᱰᱤ ᱠᱟᱱᱟ ᱜᱮᱫ ᱠᱟᱛᱮ᱾ ᱨᱟᱡᱩ ᱫᱚ ᱥᱴᱳᱵᱷ ᱮ ᱡᱩᱞᱮᱜᱼᱟ᱾ ᱥᱴᱳᱵᱷ ᱨᱮ ᱪᱮᱫ ᱮᱢ ᱪᱚᱸᱫᱟᱭᱟ ᱨᱟᱡᱩ? ᱥᱴᱳᱵᱷ ᱨᱮ? ᱥᱴᱳᱵᱷ ᱨᱮ ᱚᱱᱟ ᱫᱟᱠᱟ ᱜᱮ ᱱᱚᱰᱮ ᱟᱬᱜᱚ ᱦᱩᱭᱩᱜᱼᱟ᱾ ᱚ ᱦᱚᱸ, ᱟᱪᱪᱷᱟ᱾ ᱥᱴᱳᱵᱷ ᱨᱮᱫᱚ ᱱᱟᱦᱟᱜ ᱫᱟᱠᱟ ᱜᱮ᱾ ᱵᱷᱟᱡᱟ ᱦᱩᱭᱩᱜᱼᱟ᱾ ᱥᱚᱵᱷᱟ ᱛᱤᱨᱮ ᱯᱮᱸᱭᱟᱡᱽ, ᱱᱤᱛᱚᱜ ᱫᱚ ᱱᱟᱦᱟᱜ ᱠᱚᱲᱦᱟ ᱨᱮ ᱠᱷᱟᱸᱡᱚᱭᱟ, ᱥᱩᱱᱩᱢ ᱯᱩᱨᱟᱹ ᱪᱟᱸᱭ ᱪᱟᱸᱭ ᱞᱚᱞᱚ ᱟᱠᱟᱱᱟ᱾ ᱪᱚᱞᱚ, ᱥᱩᱵᱷᱚ᱾ ᱯᱮᱸᱭᱟᱡᱽ ᱮ ᱟᱲᱟᱜ ᱠᱮᱜᱼᱟ᱾ ᱱᱚᱰᱮ ᱥᱴᱳᱵᱷ ᱨᱮ ᱪᱚᱸᱫᱟᱭᱟᱭ ᱱᱤᱛᱚᱜ ᱫᱚ᱾ ᱫᱟᱹᱲ ᱠᱮᱜᱼᱟᱭ ᱫᱟᱠᱟ ᱪᱷᱟᱹᱱᱤ᱾ ᱟᱨ ᱤᱧ ᱫᱚ ᱱᱚᱰᱮ ᱱᱚᱣᱟ ᱢᱚᱥᱞᱟ ᱠᱟᱹᱴᱤᱡ ᱤᱧ ᱜᱷᱟᱱᱴᱟ ᱦᱟᱛᱟᱲᱟ, ᱵᱟᱝᱠᱷᱟᱱ ᱡᱟᱞᱟᱫᱚᱜᱼᱟ᱾ ᱫᱟᱠᱟ ᱪᱷᱟᱹᱱᱤ ᱠᱟᱹᱴᱤᱡ ᱤᱧ ᱧᱮᱞ ᱧᱚᱜ ᱦᱚᱪᱚ ᱯᱮᱭᱟ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱱᱚᱰᱮ ᱤᱧ ᱜᱷᱟᱱᱴᱟ ᱦᱟᱛᱟᱲᱮᱜᱼᱟ, ᱪᱟᱹᱞᱩ ᱦᱟᱛᱟᱲ ᱢᱮ ᱟᱢ ᱱᱚᱛᱮ ᱨᱮ᱾ ᱦᱮᱸ᱾ ᱱᱚᱛᱮ ᱨᱮᱫᱚ ᱯᱷᱩᱞᱠᱚᱯᱤ, ᱟᱹᱞᱩ, ᱚᱱᱟ ᱵᱷᱟᱡᱟ ᱪᱟᱹᱞᱩ ᱠᱟᱱᱟ᱾ ᱢᱚᱴᱚᱨ ᱠᱟᱹᱴᱤᱡ ᱮ ᱢᱮᱥᱟ ᱠᱮᱜᱼᱟ ᱥᱩᱨᱮᱱᱫᱟ᱾ ᱱᱚᱰᱮ ᱫᱚ ᱡᱷᱚᱛᱚ ᱜᱮ ᱢᱤᱥᱛᱨᱤ ᱟᱨ ᱡᱷᱚᱛᱚ ᱜᱮ ᱡᱚᱡᱚᱢ ᱦᱚᱲ᱾ ᱠᱚᱥᱟ ᱯᱚᱨᱮ ᱱᱤᱛᱚᱜ ᱫᱚ ᱟᱫᱟ ᱟᱨ ᱨᱟᱹᱥᱩᱱ ᱢᱮᱥᱟᱭᱮᱜᱼᱟᱭ᱾ ᱨᱟᱹᱥᱩᱱ ᱢᱟᱲᱟᱝ ᱮ ᱮᱢ ᱠᱮᱜᱼᱟ᱾ ᱱᱟᱛᱮ ᱨᱮ ᱥᱩᱨᱮᱱᱫᱟ ᱦᱚᱸ ᱯᱩᱨᱟᱹ ᱠᱚᱴᱟᱠᱚᱴᱤ ᱜᱮ ᱪᱷᱩᱴᱟᱹᱣ ᱠᱟᱱᱟᱭ᱾ ᱟᱫᱟ ᱦᱚᱸᱭ ᱮᱢ ᱠᱮᱜᱼᱟ᱾ ᱟᱫᱟ ᱦᱚᱸᱭ ᱢᱮᱥᱟ ᱠᱮᱜᱼᱟ ᱥᱩᱵᱷᱚ᱾ ᱱᱤᱛᱚᱜ ᱫᱚ ᱦᱟᱱᱛᱮ ᱨᱮ ᱚᱱᱟ ᱫᱚᱦᱚ ᱠᱟᱱᱟ ᱛᱤᱠᱤᱭᱟᱜ, ᱚᱱᱟ ᱱᱤᱛᱚᱜ ᱦᱟᱸᱜ ᱱᱚᱰᱮ ᱫᱩᱞᱩᱜᱼᱟ, ᱢᱮᱥᱟᱜᱼᱟ᱾ ᱱᱤᱛᱚᱜ ᱫᱚ ᱥᱟᱥᱟᱝ ᱠᱚ, ᱢᱟᱹᱨᱤᱪ ᱠᱚ, ᱢᱟᱹᱨᱤᱪ ᱜᱩᱸᱰᱟᱹ ᱠᱚᱭ ᱢᱮᱥᱟ ᱠᱮᱜᱼᱟᱭ᱾ ᱱᱚᱣᱟ ᱫᱚ ᱱᱚᱜᱼᱚᱭ ᱡᱤᱞ ᱠᱟᱱᱟ, ᱫᱮᱥᱤ ᱥᱤᱢ ᱡᱤᱞ᱾ ᱫᱟᱜ ᱠᱟᱹᱴᱤᱡ ᱮ ᱫᱩᱞ ᱧᱚᱜ ᱟᱫᱟ, ᱡᱟᱞᱟᱫᱚᱜ ᱠᱟᱱᱛᱮ᱾ ᱵᱤᱞᱟᱹᱛᱤ ᱢᱮᱥᱟ ᱠᱮᱜᱼᱟᱭ᱾ ᱠᱚᱯᱤ ᱟᱹᱞᱩ ᱱᱚᱣᱟ ᱦᱚᱸ ᱤᱥᱤᱱ ᱮᱱᱟ᱾ ᱵᱤᱞᱟᱹᱛᱤ, ᱢᱚᱴᱚᱨ, ᱱᱤᱭᱟᱹ ᱠᱚ ᱢᱮᱥᱟ ᱢᱮᱱᱟᱜᱼᱟ ᱱᱚᱣᱟ ᱨᱮ᱾ ᱯᱩᱨᱟᱹ ᱮᱢ ᱠᱮᱜᱼᱟᱭ᱾ ᱡᱟᱦᱟᱸ ᱮᱱᱟᱝ ᱛᱤᱠᱤ ᱞᱮᱫ ᱛᱟᱦᱮᱱᱟᱭ᱾ ᱡᱤᱞ ᱦᱚᱸ ᱯᱩᱨᱟᱹ ᱥᱤᱫᱷᱚ ᱩᱛᱟᱹᱨ ᱟᱠᱟᱱᱟ᱾ তাতে এই যে ঢাকায় রয়েছে না, আর এগুলো বাচ্চাগুলা। ᱫᱟᱜ ᱠᱟᱹᱴᱤᱡ চাল, যে খোলটানি যে চাল আছে, খোলটানি যে পুর পিঠাটা হয়। ᱤᱥᱤᱱ ᱮᱱᱟ᱾ ᱡᱤᱞ ᱩᱛᱩ ᱯᱩᱨᱟᱹ ᱤᱥᱤᱱ ᱨᱮᱰᱤ ᱮᱱᱟ᱾ নরম মুরগি আমরা তো খেয়াল করে দিয়ে দিন। দরকার ছিল। ᱱᱚᱛᱮ ᱱᱩᱭ ᱨᱟᱥᱮ ᱠᱟᱹᱴᱤᱡ ᱮ ᱪᱟᱠᱷᱟ ᱧᱚᱜᱮᱜᱼᱟ, ᱥᱩᱵᱷᱚ ᱵᱮᱴᱟ᱾ ᱟᱨ ᱱᱚᱛᱮ ᱨᱮᱫᱚ ᱱᱤᱛᱚᱜ ᱵᱮᱜᱩᱱᱤ ᱵᱮᱱᱟᱜ ᱠᱟᱱᱟ᱾ ᱵᱟᱥ, ᱛᱮᱦᱮᱧ ᱫᱚ ᱱᱤᱭᱟᱹ ᱠᱚᱜᱮ ᱟᱭᱴᱮᱢ ᱫᱚ᱾ ᱟᱫᱚ ᱱᱚᱣᱟ ᱞᱟᱡ ᱠᱟᱴᱟ ᱱᱟᱦᱟᱜ ᱥᱟᱨᱮᱡ ᱟᱠᱟᱱᱟ ᱟᱨ ᱦᱟᱹᱠᱩ ᱵᱚᱦᱚᱜ, ᱱᱚᱣᱟ ᱯᱚᱨᱮᱛᱮ ᱵᱮᱱᱟᱣ ᱦᱩᱭᱩᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱱᱮᱠᱥᱴ ᱵᱷᱤᱰᱤᱭᱳ ᱱᱟᱦᱟᱜ ᱵᱚᱱ ᱧᱟᱢᱟ ᱟᱨᱦᱚᱸ ᱱᱚᱝᱠᱟ ᱜᱮ᱾ ᱪᱮᱱᱮᱞ ᱥᱟᱵᱥᱠᱨᱟᱭᱤᱵ ᱠᱟᱜ ᱯᱮ᱾ ᱠᱟᱹᱴᱤᱡ ᱟᱯᱮ ᱵᱟᱯᱮ ᱥᱮᱭᱟᱨ ᱧᱚᱜᱮᱜᱼᱟ, ᱚᱱᱟᱛᱮ ᱵᱷᱤᱭᱩᱡᱽ ᱵᱟᱭ ᱦᱤᱡᱩᱜ ᱠᱟᱱᱟ᱾ ᱠᱟᱹᱴᱤᱡ ᱥᱮᱭᱟᱨ ᱧᱚᱜ ᱯᱮ᱾ ᱣᱟᱪ ᱴᱟᱭᱤᱢ ᱠᱚ ᱢᱟᱭᱱᱟᱥ ᱟᱠᱟᱱᱟ ᱛᱚ, ᱚᱱᱟᱛᱮ ᱵᱷᱤᱰᱤᱭᱳ ᱵᱟᱭ ᱨᱮᱝᱠᱚᱜ ᱠᱟᱱᱟ᱾ ᱟᱨ ᱱᱚᱰᱮ ᱫᱟᱹᱞ ᱯᱮ ᱧᱮᱞᱮᱜᱼᱟ, ᱫᱟᱹᱞ ᱦᱚᱸ ᱦᱩᱭ ᱨᱮᱰᱤ ᱠᱟᱱᱟ, ᱮᱠᱫᱚᱢ ᱡᱟᱠᱟᱥ ᱜᱮ᱾ ᱫᱟᱜ ᱠᱟᱹᱴᱤᱡ ᱮ ᱫᱩᱞ ᱟᱫᱟ, ᱞᱚᱞᱚ ᱫᱟᱜ᱾ ᱴᱷᱤᱠ ᱜᱮᱭᱟ, ᱛᱚᱵᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱵᱟᱭ᱾